ᱛᱮᱵᱚ ᱦᱮᱡ ᱟᱠᱟᱱ ᱫᱚ, ᱚᱱᱠᱟ ᱜᱮ ᱪᱮᱫ ᱞᱮᱠᱟ ᱞᱟᱸᱫᱟ ᱠᱟᱛᱮ, ᱨᱟᱹᱥᱠᱟᱹ ᱠᱟᱛᱮ, ᱦᱮᱥᱮᱡ ᱥᱮᱠᱮᱡ ᱵᱚ ᱥᱮᱴᱮᱨ ᱟᱠᱟᱱ ᱫᱚ, ᱚᱱᱠᱟ ᱜᱮ ᱟᱨᱚ ᱫᱤᱥᱚᱢ ᱨᱮ ᱨᱩᱣᱟᱹᱲ ᱪᱟᱞᱟᱣ ᱠᱟᱛᱮ, ᱟᱵᱚᱣᱟᱜ ᱠᱟᱹᱢᱤ ᱵᱚ ᱥᱟᱹᱜᱩᱱ ᱠᱟᱛᱮ, ᱱᱚᱜᱼᱚ ᱱᱚᱣᱟ ᱠᱩᱠᱢᱩ ᱵᱚ ᱫᱚᱦᱚᱭ ᱢᱟ᱾ ᱚᱠᱟ ᱡᱮᱞᱟ ᱯᱟᱨᱜᱟᱱᱟ ᱵᱟᱵᱟ ᱦᱚᱸ ᱵᱟᱨ ᱵᱟᱨᱮ ᱞᱟᱹᱭ ᱠᱮᱫᱟ ᱡᱮ ᱟᱵᱚᱣᱟᱜ ᱢᱤᱫ ᱛᱮ ᱛᱟᱲᱟᱢ ᱠᱟᱛᱮ, ᱟᱵᱚᱣᱟᱜ ᱛᱟᱲᱟᱢ ᱰᱟᱦᱟᱨ ᱨᱮ ᱛᱤᱱᱟᱹᱜ ᱜᱟᱱ ᱡᱟᱜᱮ ᱢᱮᱱᱟᱜᱼᱟ, ᱚᱱᱟ ᱢᱟᱵᱚ ᱯᱷᱟᱨᱪᱟᱭ ᱜᱮ, ᱟᱨ ᱚᱱᱟ ᱥᱟᱶ ᱥᱟᱶᱛᱮ ᱟᱵᱚᱣᱟᱜ ᱩᱛᱱᱟᱹᱣ ᱨᱮᱭᱟᱜ ᱚᱠᱟ ᱠᱩᱠᱢᱩ ᱢᱮᱱᱟᱜ ᱛᱟᱵᱚᱣᱟ, ᱚᱱᱟ ᱦᱚᱸᱵᱚ ᱥᱟᱹᱨᱤᱭᱟ᱾ ᱱᱚᱜᱼᱚ ᱱᱚᱝᱠᱟᱱ ᱟᱸᱥ ᱫᱚᱦᱚ ᱠᱟᱛᱮ, ᱱᱚᱝᱠᱟ ᱛᱷᱩᱢ ᱮᱢ ᱠᱟᱛᱮ, ᱟᱯᱮ ᱥᱟᱱᱟᱢ ᱠᱚᱣᱟᱜ ᱨᱟᱹᱥᱠᱟᱹ ᱪᱮᱛᱟᱱ ᱨᱮ ᱟᱫᱚ ᱤᱧᱟᱹᱜ ᱨᱚᱲ ᱫᱚ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚ ᱟᱨ ᱢᱤᱫ ᱫᱷᱟᱣ ᱥᱟᱨᱦᱟᱣ ᱮᱢ ᱠᱟᱛᱮ, ᱫᱩᱞᱟᱹᱲ ᱮᱢ ᱠᱟᱛᱮ, ᱫᱩᱞᱟᱹᱲ ᱪᱟᱞ ᱠᱟᱛᱮ ᱤᱧᱟᱹᱜ ᱠᱟᱛᱷᱟ ᱫᱚ ᱠᱷᱟᱴᱚ ᱢᱟᱪᱷᱟ ᱠᱟᱛᱷᱟᱧ ᱢᱩᱪᱟᱹᱫ ᱠᱮᱫᱟ᱾ ᱢᱟᱱᱮ ᱥᱟᱱᱟᱢ ᱠᱚᱜᱮ ᱞᱟᱥᱟᱲᱦᱮᱫ ᱫᱩᱞᱟᱹᱲ᱾ ᱟᱹᱰᱤ ᱟᱹᱰᱤ ᱥᱟᱨᱦᱟᱣ᱾ ᱟᱵᱚ ᱜᱟᱞᱢᱟᱨᱟᱣ ᱵᱚᱱ ᱟᱸᱡᱚᱢ ᱠᱮᱫᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱰᱷᱮᱣ ᱠᱷᱚᱱᱮ ᱦᱮᱡ ᱟᱠᱟᱱ ᱱᱤᱛᱭᱟᱱᱚᱱᱫᱚ ᱦᱮᱢᱵᱨᱚᱢ᱾ ᱠᱟᱡᱚᱞ, ᱡᱮᱴᱩ ᱵᱟᱹᱵᱩ ᱱᱚᱰᱮ ᱟᱫ ᱟᱠᱟᱱᱟ, ᱟᱢᱮ ᱯᱟᱸᱡᱟᱭᱮᱫ ᱢᱮᱭᱟ, ᱟᱹᱰᱤ ᱩᱥᱟᱹᱨᱟ ᱱᱚᱰᱮᱢ ᱦᱤᱡᱩᱜᱼᱟ᱾ ᱮᱢᱮᱞᱮ ᱨᱟᱱᱤᱵᱟᱸᱫᱷ ᱨᱤᱱᱤᱡ ᱡᱳᱥᱱᱟ ᱢᱟᱱᱰᱤ, ᱯᱚᱨᱚᱵᱽ ᱴᱟᱺᱰᱤ ᱡᱟᱦᱟᱸ ᱨᱮᱜᱮ ᱢᱮᱱᱟᱢ, ᱟᱢ ᱦᱚᱸ ᱱᱚᱣᱟ ᱰᱟᱭᱟᱥ ᱪᱮᱛᱟᱱ ᱦᱤᱡᱩᱜ ᱞᱟᱜᱟᱫ ᱱᱮᱦᱚᱨ ᱞᱮ ᱫᱚᱦᱚᱭᱮᱫᱟ᱾ ᱮᱢᱮᱞᱮ ᱡᱳᱥᱱᱟ ᱢᱟᱱᱰᱤ, ᱨᱟᱱᱤᱵᱟᱸᱫᱷ ᱠᱷᱚᱱᱮᱢ ᱦᱮᱡ ᱟᱠᱟᱱ ᱞᱚᱠᱠᱷᱤᱢᱚᱱᱤ ᱦᱟᱸᱥᱫᱟ, ᱜᱤᱫᱽᱱᱤ ᱠᱷᱚᱱ ᱡᱟᱦᱟᱸᱭᱮᱢ ᱦᱮᱡ ᱟᱠᱟᱱ ᱫᱚ, ᱟᱢ ᱵᱷᱟᱭ ᱱᱚᱰᱮ ᱯᱟᱸᱡᱟᱭᱮᱫ ᱢᱮᱭᱟᱭ᱾ ᱟᱢ ᱱᱚᱰᱮ ᱵᱚᱠᱚᱢ ᱥᱟᱞᱟᱜ ᱮᱢ ᱧᱟᱯᱟᱢᱟ ᱥᱴᱮᱡ ᱥᱟᱢᱟᱝ ᱨᱮ᱾ ᱩᱲᱤᱥᱥᱟ ᱵᱟᱹᱨᱯᱟᱫᱟ ᱠᱷᱚᱱ ᱡᱟᱦᱟᱸᱭ ᱯᱮ ᱦᱮᱡ ᱟᱠᱟᱱᱟ, ᱵᱟᱱᱩᱨᱟᱢ ᱦᱮᱢᱵᱨᱚᱢ ᱮᱢ ᱦᱮᱡ ᱟᱠᱟᱱ ᱫᱚ, ᱥᱩᱱᱟᱹᱨᱟᱢ ᱥᱚᱨᱮᱱᱮ ᱠᱷᱚᱡᱟᱨᱮᱫ ᱢᱮᱭᱟ, ᱟᱢ ᱥᱴᱮᱡ ᱨᱮᱱᱟᱜ ᱥᱟᱢᱟᱝ ᱨᱮᱢ ᱧᱟᱯᱟᱢᱟ᱾ ᱵᱷᱚᱞᱮᱱᱴᱤᱭᱟᱨᱥ ᱠᱚ, ᱡᱟᱦᱟᱸ ᱜᱟᱹᱰᱤ ᱩᱰᱩᱠᱚᱜ ᱠᱟᱱᱟ, ᱚᱱᱟ ᱜᱟᱹᱰᱤ ᱩᱰᱩᱠ ᱨᱮᱭᱟᱜ ᱰᱟᱦᱟᱨ ᱯᱮ ᱧᱮᱞᱟ, ᱡᱟᱛᱮ ᱠᱳᱱᱳ ᱨᱚᱠᱚᱢ ᱮᱴᱠᱮᱴᱚᱬᱮ ᱟᱞᱚ ᱦᱩᱭᱩᱜ ᱢᱟ᱾ ᱟᱵᱚ ᱠᱚ ᱛᱟᱞᱟᱨᱮ ᱢᱮᱱᱟᱭᱟ ᱨᱟᱭᱯᱩᱨ ᱨᱤᱱᱤᱡ ᱮᱢᱮᱞᱮ ᱵᱤᱨᱮᱱᱫᱨᱚᱱᱟᱛᱷ ᱴᱩᱰᱩ ᱜᱚᱢᱠᱮ, ᱩᱱᱤ ᱦᱚᱸ ᱵᱟᱨ ᱯᱮ ᱠᱟᱛᱷᱟ ᱞᱟᱹᱭ ᱞᱟᱜᱟᱫ ᱱᱮᱦᱚᱨᱤᱧ ᱫᱚᱦᱚᱭᱮᱫᱟ᱾ ᱜᱚᱢᱠᱮ ᱡᱚᱦᱟᱨ᱾ ᱛᱮᱦᱮᱧ ᱯᱟᱴᱟᱵᱤᱸᱫᱟᱹ ᱰᱟᱹᱦᱤ ᱨᱮ ᱯᱟᱴᱟᱵᱤᱸᱫᱟᱹ ᱯᱚᱨᱚᱵᱽ, ᱡᱟᱦᱟᱸᱭᱟᱜ ᱠᱩᱨᱩᱢᱩᱴᱩ ᱛᱮ, ᱟᱵᱚᱨᱮᱱ ᱢᱟᱹᱡᱷᱤ ᱯᱟᱨᱜᱟᱱᱟ ᱠᱚᱣᱟᱜ ᱠᱩᱨᱩᱢᱩᱴᱩ ᱛᱮ ᱛᱮᱦᱮᱧ ᱯᱟᱴᱟᱵᱤᱸᱫᱟᱹ ᱯᱚᱨᱚᱵᱽ᱾ ᱚᱛᱚᱮᱵ ᱱᱚᱰᱮ ᱡᱟᱦᱟᱸᱭ ᱥᱮᱴᱮᱨ ᱢᱮᱱᱟᱜ ᱟᱠᱟᱫ ᱠᱚ ᱛᱟᱵᱚᱱᱟ, ᱢᱟᱹᱡᱷᱤ ᱵᱟᱵᱟ ᱛᱟᱠᱚ, ᱯᱟᱨᱜᱟᱱᱟ ᱵᱟᱵᱟ ᱛᱟᱠᱚ, ᱜᱚᱰᱮᱛ ᱵᱟᱵᱟ ᱛᱟᱠᱚ, ᱡᱟᱦᱟᱸᱭ ᱜᱮ ᱱᱚᱣᱟ ᱟᱵᱚ ᱪᱷᱟᱢᱰᱟ ᱞᱟᱛᱟᱨ ᱨᱮ ᱢᱮᱱᱟᱜ ᱟᱠᱟᱫ ᱠᱚᱣᱟ, ᱮᱵᱚᱝ ᱮᱢᱮᱞᱮ ᱜᱚᱢᱠᱮ ᱮᱵᱚᱝ ᱠᱚᱢᱤᱴᱤ ᱠᱚ, ᱥᱟᱱᱟᱢ ᱠᱚ, ᱮᱵᱚᱝ ᱡᱟᱦᱟᱸ ᱵᱚᱱ ᱦᱮᱡ ᱥᱮᱴᱮᱨ ᱟᱠᱟᱱᱟ ᱮᱴᱟᱜ ᱮᱴᱟᱜ ᱨᱟᱡᱽᱡᱚ ᱠᱷᱚᱱ ᱥᱮ ᱮᱴᱟᱜ ᱮᱴᱟᱜ ᱫᱤᱥᱚᱢ ᱠᱷᱚᱱ, ᱯᱮᱲᱟ ᱠᱚ ᱴᱷᱮᱱ ᱛᱟᱦᱮᱸᱭᱮᱱ ᱛᱤᱧᱟᱹ ᱤᱧᱟᱹᱜ᱾ ᱟᱵᱚ ᱥᱟᱱᱟᱢ ᱠᱚ ᱡᱟᱦᱟᱸ ᱥᱮ ᱟᱵᱚᱨᱮᱱ ᱪᱮᱛᱟᱱ ᱫᱷᱟᱯ ᱠᱚᱠᱚ ᱪᱟᱞᱟᱣ ᱟᱠᱟᱱᱟ, ᱰᱟᱠᱛᱟᱨ, ᱤᱧᱡᱤᱱᱤᱭᱟᱨ, ᱤᱧᱟᱹᱜ ᱯᱷᱳᱴᱳ ᱠᱚᱢ ᱛᱩᱞᱟᱹᱣ ᱠᱟᱫᱤᱧᱟ ᱛᱚ? ᱱᱩᱠᱩ ᱦᱚᱸ ᱟᱵᱚᱣᱟᱜ ᱜᱚᱲᱚ ᱥᱚᱯᱚᱦᱚᱫ ᱫᱚᱨᱠᱟᱨ ᱠᱟᱱ ᱛᱟᱵᱚᱱᱟ᱾ ᱥᱟᱱᱟᱢ ᱠᱚ ᱦᱚᱲ ᱡᱟᱦᱟᱸ ᱵᱚᱱ ᱫᱚᱦᱚᱭᱟ, ᱟᱵᱚᱣᱟᱜ ᱥᱚᱢᱟᱡᱽ, ᱥᱮᱨᱣᱟ ᱥᱚᱢᱟᱡᱽ ᱪᱮᱫ ᱞᱮᱠᱟ ᱠᱚᱵᱚᱱ ᱡᱤᱭᱟᱹᱲ ᱫᱚᱦᱚᱭ ᱢᱟ, ᱟᱵᱚᱣᱟᱜ ᱡᱟᱦᱟᱸ ᱞᱟᱹᱭ ᱞᱟᱠᱪᱟᱨ ᱟᱹᱨᱤᱪᱟᱹᱞᱤ, ᱟᱵᱚᱣᱟᱜ ᱡᱚᱛᱚ ᱨᱚᱠᱚᱢ ᱫᱩᱠ ᱵᱤᱯᱚᱫ ᱚᱠᱟᱨᱮ ᱦᱟᱢᱮᱴ ᱵᱟᱵᱚᱱ ᱧᱟᱢ ᱮᱫᱟ, ᱱᱚᱣᱟ ᱠᱚ ᱟᱵᱚ ᱥᱟᱱᱟᱢ ᱠᱚ ᱦᱚᱨ ᱰᱟᱦᱟᱨ ᱠᱚ ᱩᱫᱩᱜ ᱛᱟᱵᱚᱱᱟ ᱮᱵᱚᱝ ᱱᱚᱝᱠᱟ ᱞᱮᱠᱟ ᱟᱵᱚ ᱦᱚᱸᱵᱚᱱ ᱛᱟᱲᱟᱢᱟ᱾ ᱤᱧ ᱫᱚ ᱱᱤᱭᱟᱹ ᱠᱟᱛᱷᱟ ᱜᱤᱧ ᱞᱟᱹᱭᱟ, ᱡᱟᱦᱟᱸ ᱠᱚ ᱫᱤᱥᱚᱢ ᱠᱷᱚᱱ ᱥᱟᱱᱟᱢ ᱠᱚ ᱱᱮᱦᱚᱨ ᱛᱟᱦᱮᱱ ᱠᱟᱱ ᱜᱮᱭᱟ, ᱟᱵᱚᱣᱟᱜ ᱡᱟᱦᱟᱸ ᱯᱚᱥᱪᱤᱢ ᱵᱟᱝᱞᱟ ᱨᱟᱡᱽᱡᱚ ᱢᱮᱱᱟᱜ ᱛᱟᱵᱚᱱ ᱛᱤᱱᱟᱹᱜ ᱥᱟᱭ ᱥᱟᱭ ᱟᱵᱚ ᱠᱷᱮᱨᱣᱟᱲ ᱦᱚᱯᱚᱱ ᱢᱮᱱᱟᱜ ᱟᱠᱟᱫ ᱵᱚᱱᱟ, ᱚᱱᱟ ᱠᱷᱟᱹᱛᱤᱨ ᱛᱮ ᱥᱟᱱᱟᱢ ᱠᱷᱮᱨᱣᱟᱲ ᱵᱚᱭᱦᱟ ᱠᱚᱴᱷᱮᱱ, ᱤᱧᱟᱹᱜ ᱵᱩᱦᱤᱱ ᱠᱚᱴᱷᱮᱱ, ᱜᱚ ᱵᱟᱵᱟ ᱛᱤᱨᱞᱟᱹ ᱠᱚ ᱡᱟᱦᱟᱸᱭ ᱢᱮᱱᱟᱜ ᱠᱚ ᱛᱟᱵᱚᱱᱟ, ᱥᱟᱱᱟᱢ ᱠᱚᱴᱷᱮᱱ ᱱᱮᱦᱚᱨ ᱛᱟᱦᱮᱱ ᱠᱟᱱ ᱜᱮᱭᱟ, ᱫᱮᱞᱟ ᱟᱵᱚᱣᱟᱜ ᱱᱤᱛᱚᱜ ᱡᱟᱦᱟᱸᱭ ᱟᱵᱚᱨᱮᱱ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸᱭ ᱞᱤᱯᱤ ᱛᱮᱭᱟᱨ ᱦᱚᱴᱚ ᱟᱠᱟᱫ ᱵᱚᱱᱟ, ᱢᱮᱱ ᱮᱢ ᱦᱚᱴᱚ ᱟᱠᱟᱫ ᱵᱚᱱᱟ, ᱚᱱᱟ ᱤᱫᱤ ᱠᱟᱛᱮ ᱵᱷᱟᱜᱮ ᱴᱷᱤᱠ ᱵᱚᱱ ᱵᱮᱸᱜᱮᱫ ᱢᱟᱨᱥᱟᱞ ᱫᱟᱲᱮᱭᱟᱜ ᱢᱟ᱾ ᱱᱚᱝᱠᱟ ᱞᱮᱠᱟ ᱯᱚᱨᱚᱵᱽ ᱦᱚᱸ ᱵᱚᱱ ᱧᱮᱞ ᱢᱟ, ᱨᱟᱹᱥᱠᱟᱹ ᱦᱚᱸᱵᱚᱱ ᱨᱟᱹᱥᱠᱟᱹᱭ ᱢᱟ, ᱵᱟᱹᱲᱛᱤ ᱟᱞᱚ ᱵᱚᱱ ᱨᱟᱹᱥᱠᱟᱹᱭ ᱢᱟ, ᱡᱩᱫᱤ ᱵᱟᱹᱲᱛᱤ ᱵᱚᱱ ᱨᱟᱹᱥᱠᱟᱹᱭᱟ, ᱦᱚᱲᱟᱜ ᱟᱞᱚ ᱚᱥᱩᱵᱤᱫᱷᱟ ᱦᱩᱭᱩᱜ ᱢᱟ᱾ ᱱᱚᱝᱠᱟ ᱞᱮᱠᱟ ᱠᱟᱹᱢᱤ ᱜᱚᱲᱚ ᱞᱟᱹᱜᱤᱫ ᱥᱟᱱᱟᱢ ᱠᱚ ᱤᱧ ᱫᱩᱧ ᱢᱮᱱᱟ, ᱟᱵᱚᱨᱮᱱ ᱡᱟᱦᱟᱸᱭ ᱯᱟᱹᱴᱷᱩᱣᱟᱹ ᱠᱚᱲᱟ ᱜᱤᱫᱽᱨᱟᱹ ᱢᱮᱱᱟᱜ ᱠᱚᱣᱟ, ᱡᱟᱦᱟᱸᱭ ᱩᱭᱦᱟᱹᱨ ᱛᱟᱠᱚ ᱢᱮᱱᱟᱜ ᱟᱠᱟᱫ ᱵᱚᱱ ᱛᱟᱵᱚᱱᱟ, ᱟᱯᱮ ᱥᱟᱱᱟᱢ ᱠᱚ ᱟᱵᱚᱨᱮᱱ ᱜᱤᱫᱽᱨᱟᱹ ᱯᱤᱫᱽᱨᱟᱹ ᱠᱚ ᱥᱠᱩᱞ ᱠᱚᱞᱮᱡᱽ ᱨᱮ ᱠᱩᱞ ᱠᱚ ᱛᱟᱵᱚᱱ ᱯᱮ᱾ ᱱᱚᱣᱟ ᱫᱚ ᱢᱮᱱ ᱟᱵᱚᱣᱟᱜ ᱡᱟᱦᱟᱸ ᱡᱟᱱᱟᱢ ᱨᱚᱲ, ᱚᱱᱟ ᱫᱚ ᱚᱵᱚᱥᱥᱚ ᱠᱤᱪᱷᱩ ᱠᱤᱪᱷᱩ ᱧᱮᱞ ᱫᱚ ᱟᱵᱚᱨᱮᱱ ᱡᱟᱦᱟᱸᱭ ᱩᱪᱪᱚ ᱥᱤᱠᱠᱷᱤᱛᱚ ᱠᱚ ᱧᱟᱢ ᱮᱫᱟ, ᱟᱫᱚ ᱟᱵᱚᱨᱮᱱ ᱠᱷᱮᱨᱣᱟᱲ ᱵᱚᱭᱦᱟ ᱠᱚ ᱩᱱᱠᱩ ᱫᱚ ᱠᱤᱱᱛᱩ ᱟᱠᱚᱨᱮᱱ ᱜᱤᱫᱽᱨᱟᱹ ᱠᱚ ᱵᱟᱝ ᱠᱚ ᱥᱮᱬᱟ ᱟᱠᱚ ᱠᱟᱱᱟ ᱟᱵᱚᱣᱟᱜ ᱡᱟᱱᱟᱢ ᱨᱚᱲ᱾ ᱱᱚᱝᱠᱟ ᱡᱩᱫᱤ ᱵᱚᱱ ᱠᱚᱨᱟᱣ ᱤᱫᱤᱭᱟ, ᱛᱟᱦᱚᱞᱮ ᱟᱵᱚᱣᱟᱜ ᱢᱤᱫ ᱫᱤᱱ ᱡᱟᱱᱟᱢ ᱨᱚᱲ ᱫᱚ ᱟᱫ ᱪᱟᱵᱟᱜ ᱛᱟᱵᱚᱱᱟ᱾ ᱟᱵᱚᱣᱟᱜ ᱱᱚᱣᱟ ᱵᱷᱟᱨᱚᱛ ᱫᱤᱥᱚᱢ ᱨᱮ ᱟᱭᱢᱟ ᱜᱚᱴᱟᱝ ᱨᱚᱲ ᱞᱟᱸᱫᱟ ᱤᱭᱟᱹ ᱢᱮᱱᱟᱜ ᱟᱠᱟᱫ ᱛᱟᱵᱚᱱᱟ, ᱵᱷᱟᱥᱟ, ᱠᱤᱱᱛᱩ ᱟᱥᱛᱮ ᱟᱥᱛᱮ ᱱᱚᱝᱠᱟ ᱠᱟᱛᱮ ᱜᱮ ᱟᱫ ᱪᱟᱞᱟᱜ ᱠᱟᱱ ᱛᱟᱵᱚᱱᱟ᱾ ᱚᱱᱟ ᱠᱷᱟᱹᱛᱤᱨ ᱢᱟᱹᱡᱷᱤ ᱵᱟᱵᱟ ᱛᱟᱠᱚ ᱴᱷᱮᱱ ᱱᱮᱦᱚᱨ ᱛᱟᱦᱮᱱ ᱠᱟᱱ ᱛᱤᱧᱟᱹ ᱮᱵᱚᱝ ᱯᱟᱨᱜᱟᱱᱟ ᱵᱟᱵᱟ ᱛᱟᱠᱚ ᱴᱷᱮᱱ ᱱᱮᱦᱚᱨ ᱛᱟᱦᱮᱱ ᱠᱟᱱ ᱛᱤᱧᱟᱹ, ᱟᱵᱚ ᱦᱚᱨ ᱩᱫᱩᱜ ᱛᱟᱵᱚᱱ ᱯᱮ, ᱥᱟᱱᱟᱢ ᱠᱚ ᱢᱤᱫ ᱠᱟᱛᱮ ᱫᱮᱞᱟ, ᱱᱚᱜᱼᱚᱭ ᱡᱮᱢᱚᱱ ᱛᱮᱦᱮᱧ ᱯᱟᱴᱟ ᱵᱚᱱ ᱨᱟᱹᱥᱠᱟᱹᱭᱟ, ᱟᱜᱟᱢᱤ ᱫᱤᱱ ᱨᱮ ᱵᱷᱚᱵᱤᱥᱥᱚᱛ ᱨᱮ ᱟᱵᱚᱨᱮᱱ ᱜᱤᱫᱽᱨᱟᱹ ᱯᱤᱫᱽᱨᱟᱹ ᱟᱞᱚ ᱠᱚ ᱫᱩᱠ ᱛᱟᱵᱚᱱ ᱢᱟ, ᱡᱮ ᱵᱟᱵᱟ ᱛᱟᱠᱚ ᱦᱚᱸ ᱱᱚᱝᱠᱟ ᱦᱚᱨ ᱰᱟᱦᱟᱨ ᱠᱚ ᱵᱟᱧᱪᱟᱣ ᱠᱚ ᱛᱮᱭᱟᱨ ᱦᱚᱴᱚ ᱟᱠᱟᱫ ᱵᱚᱱᱟ᱾